ᱟᱢ ᱵᱟᱢ ᱵᱟᱲᱟᱭᱟ ᱱᱚᱣᱟ ᱠᱟᱛᱷᱟ, ᱟᱢ ᱱᱚᱰᱮ ᱱᱚᱣᱟ ᱢᱟᱫᱽᱫᱷᱚᱢ ᱛᱮ ᱵᱟᱲᱟᱭ ᱥᱟᱱᱟᱭᱮᱫ ᱢᱮᱭᱟ᱾ ᱢᱟᱹᱡᱷᱤ ᱛᱷᱟᱱ ᱛᱟᱭᱚᱢ ᱨᱮ ᱢᱤᱫᱴᱟᱝ ᱫᱟᱨᱮ ᱛᱟᱦᱮᱱᱟ᱾ ᱛᱚ ᱢᱤᱫᱴᱟᱝ ᱠᱟᱹᱦᱱᱤᱧ ᱞᱟᱹᱭᱟᱢ ᱞᱮᱜᱮ᱾ ᱢᱤᱫᱴᱟᱝ ᱚᱲᱟᱜ ᱨᱮ ᱦᱟᱸᱜ ᱱᱚᱝᱠᱟ ᱵᱚᱸᱜᱟ ᱵᱩᱨᱩ ᱠᱚ ᱫᱩᱲᱩᱵ ᱟᱠᱟᱱᱟ᱾ ᱟᱫᱚ ᱵᱚᱸᱜᱟ ᱵᱩᱨᱩ ᱠᱚ ᱫᱩᱲᱩᱵ ᱟᱠᱟᱱᱟ, ᱚᱱᱟ ᱚᱲᱟᱜ ᱨᱮ ᱢᱤᱫᱴᱟᱝ ᱯᱩᱥᱤ ᱛᱟᱦᱮᱸ ᱠᱟᱱᱟ ᱟᱨ ᱪᱮᱫ, ᱯᱩᱥᱤ ᱠᱚ ᱟᱹᱥᱩᱞ ᱟᱠᱟᱫᱮ ᱛᱟᱦᱮᱱᱟ᱾ ᱛᱚ ᱩᱱᱤ ᱯᱩᱥᱤ ᱫᱚ ᱩᱱᱠᱩ ᱡᱟᱦᱟᱸ ᱴᱷᱮᱱ ᱵᱚᱸᱜᱟ ᱵᱩᱨᱩ ᱠᱚ ᱫᱩᱲᱩᱵ ᱟᱠᱟᱱᱟ ᱟᱨ ᱪᱮᱫ, ᱚᱸᱰᱮ ᱫᱚ ᱮᱠᱫᱚᱢ ᱱᱚᱝᱠᱟᱭ ᱜᱷᱩᱨ ᱜᱷᱩᱨᱟᱹᱣ, ᱜᱷᱩᱨ ᱜᱷᱩᱨᱟᱹᱣ, ᱜᱷᱩᱨ ᱜᱷᱩᱨᱟᱹᱣ, ᱜᱷᱩᱨ ᱜᱷᱩᱨᱟᱹᱣ ᱟᱹᱪᱩᱨᱚᱜ ᱠᱟᱱᱟ᱾ ᱢᱟᱱᱮ ᱩᱱᱠᱩᱣᱟᱜ ᱚᱱᱟ ᱡᱟᱦᱟᱸ ᱠᱚ ᱵᱚᱸᱜᱟ ᱥᱟᱢᱚᱜᱨᱤ ᱠᱚ, ᱚᱱᱟ ᱠᱚᱫᱚ ᱠᱚ, ᱢᱟᱱᱮ ᱚᱱᱠᱟᱭ ᱟᱹᱥᱩᱞ ᱯᱩᱥᱤ ᱛᱚ, ᱢᱟᱱᱮ ᱦᱟᱱᱛᱮ ᱱᱟᱛᱮ ᱵᱟᱲᱟᱭᱮᱫ ᱛᱟᱠᱚᱣᱟᱭ᱾ ᱛᱚ ᱴᱷᱤᱠ ᱜᱮᱭᱟ᱾ ᱛᱚ ᱩᱱᱠᱩ ᱫᱚ ᱪᱤᱠᱟᱹ ᱠᱮᱜᱼᱟ ᱠᱚ ᱡᱮ ᱩᱱᱤ ᱯᱩᱥᱤ ᱫᱚ ᱡᱚᱠᱷᱚᱱᱮ ᱱᱚᱝᱠᱟᱭᱮᱜᱼᱟ, ᱛᱟᱦᱚᱞᱮ ᱢᱤᱫᱴᱟᱝ ᱠᱷᱟᱹᱪᱞᱟᱹᱜ ᱟᱹᱜᱩ ᱠᱟᱛᱮ ᱩᱱᱤ ᱯᱩᱥᱤ ᱫᱚᱠᱚ, ᱢᱟᱱᱮ ᱠᱷᱟᱹᱪᱞᱟᱹᱜ ᱛᱮᱠᱚ ᱦᱟᱹᱨᱩᱵ ᱠᱟᱫᱮᱭᱟ᱾ ᱪᱮᱫᱟᱜ ᱠᱚ ᱦᱟᱹᱨᱩᱵ ᱠᱟᱫᱮᱭᱟ? ᱱᱚᱣᱟ ᱢᱟ ᱛᱚ ᱦᱟᱸᱜ ᱵᱩᱡᱽ ᱫᱟᱲᱮᱭᱟᱫ ᱜᱮ ᱡᱮ ᱯᱩᱥᱤ ᱦᱟᱹᱨᱩᱵ ᱨᱮᱱᱟᱜ ᱩᱫᱽᱫᱮᱥᱥᱚ ᱫᱚ ᱪᱮᱫ ᱠᱟᱱᱟ? ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱱᱤᱥᱪᱚᱭ ᱯᱮ ᱵᱩᱡᱽ ᱫᱟᱲᱮᱭᱟᱜ ᱠᱟᱱᱟ ᱡᱮ ᱩᱱᱤ ᱫᱚ ᱚᱱᱟ ᱵᱚᱸᱜᱟ ᱵᱩᱨᱩ ᱡᱟᱦᱟᱸ ᱨᱮᱠᱚ ᱵᱚᱸᱜᱟ ᱵᱩᱨᱩᱭᱮᱫᱼᱟ, ᱡᱟᱦᱟᱸ ᱨᱮᱠᱚ ᱠᱟᱹᱢᱤᱭᱮᱫᱼᱟ, ᱩᱱᱠᱩ ᱚᱸᱰᱮ ᱰᱤᱥᱴᱟᱵᱮᱫ ᱛᱟᱠᱚᱣᱟ ᱥᱮ ᱵᱤᱜᱷᱱᱚᱭ ᱥᱨᱤᱥᱴᱤᱭᱮᱫ ᱛᱟᱠᱚᱣᱟ, ᱩᱱᱠᱩᱣᱟᱜ ᱦᱟᱱᱟ ᱱᱚᱣᱟ ᱠᱚᱭ ᱵᱷᱤᱸᱫᱟᱹᱲ ᱵᱟᱲᱟ ᱠᱟᱛᱟ ᱠᱚ ᱠᱟᱱᱟ, ᱱᱚᱣᱟ ᱠᱚ ᱠᱷᱟᱹᱛᱤᱨ ᱛᱮ ᱩᱱᱤ ᱫᱚᱠᱚ ᱦᱟᱹᱨᱩᱵ ᱠᱟᱫᱮᱭᱟ, ᱦᱟᱹᱨᱩᱵ ᱟᱠᱟᱫᱮ ᱛᱟᱦᱮᱱᱟᱠᱚ ᱟᱨ ᱪᱮᱫ, ᱠᱷᱟᱹᱪᱞᱟᱹᱜ ᱛᱟᱱᱟᱜ ᱛᱮ ᱥᱮ ᱡᱟᱦᱟᱸ ᱚᱱᱠᱟᱱᱟᱜ ᱥᱟᱢᱟᱱ ᱛᱮ᱾ ᱠᱤᱱᱛᱩ ᱟᱢ ᱞᱮᱠᱟ ᱱᱚᱜᱼᱚ ᱱᱚᱝᱠᱟᱱ ᱢᱤᱫᱴᱟᱝ ᱵᱷᱩᱠ ᱛᱩᱭᱩ ᱦᱮᱡ ᱠᱟᱛᱮ ᱱᱚᱣᱟᱭ ᱧᱮᱞ ᱟᱠᱟᱫᱟ, ᱟᱫᱚ ᱩᱱᱤ ᱫᱚ ᱱᱚᱣᱟᱭ ᱢᱚᱱᱮ ᱟᱠᱟᱫᱟ ᱡᱮ ᱱᱩᱠᱩ ᱫᱚᱠᱚ ᱵᱚᱸᱜᱟ ᱵᱩᱨᱩᱜᱼᱟ, ᱯᱩᱥᱤ ᱢᱤᱫᱴᱟᱝ ᱥᱩᱨ ᱨᱮᱠᱚ ᱦᱟᱹᱨᱩᱵ ᱠᱟᱭᱟ᱾ ᱢᱟᱱᱮ ᱚᱱᱮ ᱡᱮ ᱯᱩᱥᱤ ᱠᱚ ᱦᱟᱹᱨᱩᱵ ᱠᱟᱫᱟ, ᱠᱤᱱᱛᱩ ᱯᱩᱥᱤ ᱦᱟᱹᱨᱩᱵ ᱨᱮᱱᱟᱜ ᱩᱫᱽᱫᱮᱥᱥᱚ ᱫᱚ ᱪᱮᱫ ᱠᱟᱱᱟ, ᱱᱚᱣᱟ ᱫᱚ ᱠᱚ ᱵᱟᱲᱟᱭᱟ᱾ ᱚᱱᱟ ᱟᱢ ᱚᱱᱮ ᱚᱱᱠᱟᱱ ᱡᱟᱭᱜᱟ ᱨᱮᱢ ᱯᱟᱲᱟᱣ ᱠᱟᱱᱟ᱾ ᱛᱮᱦᱮᱧ ᱡᱟᱦᱟᱸᱢ ᱞᱟᱹᱭᱮᱜᱼᱟ ᱢᱟᱹᱡᱷᱤ ᱛᱷᱟᱱ ᱫᱟᱨᱮ ᱨᱮ, ᱢᱟᱹᱡᱷᱤ ᱛᱷᱟᱱ ᱛᱟᱭᱚᱢ ᱨᱮ ᱫᱟᱨᱮ, ᱦᱩᱭ ᱫᱟᱲᱮᱭᱟᱜᱼᱟ ᱚᱱᱠᱟᱱᱟᱜ ᱠᱳᱱᱳ ᱡᱟᱭᱜᱟ ᱨᱮ ᱠᱳᱱᱳ ᱠᱟᱨᱚᱱ ᱵᱚᱥᱚᱛᱚ ᱛᱮ ᱫᱟᱨᱮ ᱠᱟᱱᱟ, ᱥᱮ ᱚᱱᱠᱟᱱᱟᱜ ᱡᱟᱭᱜᱟ ᱵᱟᱝ ᱛᱟᱦᱮᱸ ᱠᱷᱟᱹᱛᱤᱨ ᱦᱚᱸ ᱡᱮ ᱢᱤᱫᱴᱤᱡ ᱫᱟᱨᱮ ᱥᱩᱨ ᱨᱮ ᱢᱮᱱᱟᱜᱼᱟ ᱚᱱᱠᱟᱱᱟᱜ ᱡᱟᱭᱜᱟ ᱨᱮ, ᱟᱢ ᱫᱚ ᱚᱱᱟ ᱠᱚ ᱧᱮᱞ ᱠᱟᱛᱮ ᱟᱢ ᱫᱚ ᱢᱚᱱᱮᱭᱮᱜᱼᱟ ᱡᱮ ᱢᱟᱹᱡᱷᱤ ᱛᱷᱟᱱ ᱛᱟᱭᱚᱢ ᱨᱮᱫᱚ ᱫᱟᱨᱮ ᱛᱟᱦᱮᱱᱟ, ᱠᱤᱱᱛᱩ ᱱᱚᱝᱠᱟᱱᱟᱜ ᱫᱚ ᱵᱟᱝ ᱠᱟᱱᱟ᱾ ᱛᱮᱦᱮᱧ ᱡᱮ ᱢᱟᱹᱡᱷᱤ ᱛᱷᱟᱱ ᱛᱟᱭᱚᱢ ᱨᱮ ᱫᱟᱨᱮ ᱛᱟᱦᱮᱱᱟ, ᱱᱚᱣᱟ ᱫᱚ ᱠᱳᱱᱳ ᱯᱷᱮᱠᱴᱚᱨ ᱵᱟᱝ ᱠᱟᱱᱟ᱾ ᱱᱚᱣᱟ ᱫᱚ ᱩᱱᱤ ᱟᱢ ᱯᱩᱥᱤ ᱦᱟᱹᱨᱩᱵ ᱞᱮᱠᱟᱱᱟᱜ ᱟᱸᱫᱷᱟ ᱨᱮ ᱟᱸᱫᱷᱟᱜ ᱢᱮᱱᱟᱜ ᱢᱮᱭᱟ᱾ ᱯᱩᱡᱟᱹ ᱨᱮᱭᱟᱜ ᱥᱟᱢᱟᱜᱽᱨᱤ ᱥᱮ ᱯᱩᱥᱤ ᱫᱚ ᱚᱸᱰᱮ ᱪᱮᱫ ᱧᱮᱞ ᱛᱮᱭ ᱜᱷᱟᱨᱟ ᱜᱷᱩᱨᱤᱭᱮᱱᱟ? ᱚᱱᱮ ᱠᱚ ᱵᱚᱸᱜᱟᱜ ᱠᱟᱱ ᱨᱮᱫᱚ ᱥᱟᱢᱟᱜᱽᱨᱤ ᱛᱟᱦᱮᱸ ᱠᱟᱱᱟ ᱥᱮ ᱥᱟᱢᱟᱜᱽᱨᱤ ᱡᱤᱱᱤᱥ ᱛᱟᱦᱮᱸ ᱠᱟᱱᱟ? ᱪᱮᱫ ᱯᱩᱥᱤ ᱫᱚ ᱛᱚᱵᱮ ᱥᱟᱢᱟᱜᱽᱨᱤ ᱡᱤᱱᱤᱥ ᱠᱚ ᱡᱚᱢ ᱜᱮᱭᱟ? ᱥᱮ ᱪᱮᱫ ᱧᱮᱞᱛᱮ ᱩᱱᱤ ᱯᱩᱥᱤ ᱫᱚ ᱜᱷᱩᱨ ᱜᱷᱩᱨᱮ ᱟᱹᱪᱩᱨᱚᱜ ᱠᱟᱱᱟ ᱚᱱᱟ ᱥᱟᱢᱟᱜᱽᱨᱤ ᱧᱮᱞᱛᱮ? ᱥᱮ ᱪᱮᱫ ᱧᱮᱞᱛᱮ ᱵᱚᱞᱮ? ᱡᱩᱫᱤ ᱥᱟᱢᱟᱜᱽᱨᱤ ᱨᱮᱭᱟᱜ ᱠᱟᱛᱷᱟ ᱠᱟᱱ ᱠᱷᱟᱡ, ᱪᱮᱫ ᱯᱩᱥᱤ ᱫᱚ ᱛᱚᱵᱮ ᱚᱱᱟ ᱦᱚᱸᱠᱚ ᱡᱚᱢ ᱜᱮᱭᱟ? ᱛᱚᱵᱮ ᱪᱮᱫᱟᱜ ᱩᱱᱠᱩ ᱥᱩᱨ ᱨᱮᱫᱚ ᱯᱩᱥᱤ ᱢᱮᱱᱟᱭᱟ? ᱪᱮᱫ ᱥᱟᱢᱟᱜᱽᱨᱤ ᱡᱤᱱᱤᱥ ᱨᱮᱫᱚ ᱪᱮᱫ ᱢᱟᱭᱟᱢ ᱛᱟᱦᱮᱸ ᱠᱟᱱᱟ? ᱥᱟᱢᱟᱜᱽᱨᱤ ᱡᱤᱱᱤᱥ ᱨᱮᱢᱟ ᱫᱷᱩᱯ ᱫᱷᱩᱬᱟᱹ, ᱠᱟᱭᱨᱟ, ᱵᱟᱛᱟᱥᱟ ᱟᱨ ᱮᱢᱟᱱ ᱛᱮᱭᱟᱜ ᱛᱟᱦᱮᱸ ᱠᱟᱱᱟ᱾ ᱥᱮ ᱚᱱᱟ ᱧᱮᱞᱛᱮ ᱯᱩᱥᱤ ᱫᱚᱭ ᱜᱷᱩᱨ ᱜᱷᱩᱨᱩᱜ ᱠᱟᱱᱟ, ᱥᱮ ᱪᱮᱫ ᱧᱮᱞᱛᱮ ᱵᱚᱞᱮ? ᱡᱩᱫᱤ ᱥᱟᱢᱟᱜᱽᱨᱤ ᱡᱤᱱᱤᱥ ᱡᱩᱫᱤ ᱵᱟᱝ ᱛᱟᱦᱮᱸ ᱠᱚᱜᱼᱟ, ᱛᱚ ᱥᱟᱹᱨᱤᱜᱮ ᱩᱱᱤ ᱯᱩᱥᱤ ᱫᱚᱭ ᱰᱤᱥᱴᱟᱵ ᱠᱮᱠᱚᱣᱟ᱾ ᱪᱮᱫᱟᱜ ᱡᱮ ᱥᱤᱢ, ᱯᱟᱨᱣᱟ, ᱢᱮᱨᱚᱢ ᱟᱨ ᱥᱮ ᱮᱢᱟᱱ ᱛᱮᱭᱟᱜ ᱢᱟᱭᱟᱢ ᱧᱮᱞ ᱛᱮᱭᱮ ᱜᱷᱩᱨ ᱜᱷᱩᱨ ᱠᱚᱜᱼᱟ᱾ ᱟᱫᱚ ᱟᱢᱮᱢ ᱨᱚᱲ ᱦᱚᱪᱚᱭᱮᱫᱟ ᱩᱱᱤ ᱰᱤᱥᱴᱟᱵ ᱠᱷᱟᱹᱛᱤᱨ ᱛᱮᱠᱚ ᱦᱩᱨᱩᱜ ᱠᱮᱫᱮᱭᱟ, ᱡᱮᱢᱚᱱ ᱩᱱᱠᱩ ᱱᱟᱯᱟᱭ ᱛᱮᱠᱚ ᱯᱩᱡᱟᱹ ᱫᱟᱲᱮᱭᱟᱜ᱾ ᱟᱫᱚ ᱟᱢᱟᱜ ᱠᱟᱛᱷᱟ ᱞᱮᱠᱟ ᱛᱮᱜᱮᱧ ᱵᱷᱟᱝᱜᱚᱱᱟᱢ ᱠᱟᱱᱟ, ᱩᱱᱤ ᱯᱩᱥᱤ ᱪᱮᱫᱟᱜ ᱠᱚ ᱦᱟᱹᱨᱩᱵ ᱠᱮᱫᱮᱭᱟ? ᱚᱱᱟ ᱥᱟᱢᱟᱜᱽᱨᱤ ᱨᱮᱢᱟ ᱢᱟᱭᱟᱢ ᱵᱟᱹᱱᱩᱜ, ᱪᱮᱫᱟᱜ ᱡᱮ ᱚᱱᱟ ᱢᱟ ᱯᱷᱚᱞ ᱰᱚᱞ ᱡᱤᱱᱤᱥ ᱠᱟᱱᱟ᱾ ᱟᱫᱚ ᱩᱱᱤ ᱯᱩᱥᱤ ᱫᱚ ᱪᱮᱫ ᱞᱟᱹᱜᱤᱫ ᱮ ᱜᱷᱩᱨ ᱜᱷᱩᱨᱚᱜ ᱠᱟᱱ ᱛᱟᱦᱮᱸᱜᱼᱟ? ᱚᱱᱟ ᱠᱟᱭᱨᱟ ᱵᱟᱛᱟᱥᱟ ᱡᱚᱢ ᱞᱟᱹᱜᱤᱫ ᱥᱮ ᱚᱸᱰᱮ ᱫᱷᱩᱯ ᱫᱷᱩᱬᱟᱹ ᱠᱚ ᱡᱮᱨᱮᱫ ᱟᱠᱟᱫ ᱚᱱᱟ ᱡᱤ ᱟᱹᱭᱠᱟᱹᱣ ᱞᱟᱹᱜᱤᱫ? ᱚᱱᱟ ᱨᱮᱭᱟᱜ ᱨᱤᱯᱞᱟᱭ ᱟᱢ ᱡᱟᱹᱨᱩᱲ ᱜᱮᱢ ᱮᱢᱚᱜᱼᱟ᱾ ᱵᱟᱰᱟᱭ ᱫᱚᱦᱚ ᱠᱟᱜ ᱢᱮ ᱥᱮᱱ ᱟᱢ ᱠᱷᱟᱹᱰᱤ ᱞᱮᱠᱟᱛᱮ ᱱᱚᱣᱟ ᱨᱮᱭᱟᱜ ᱤᱧ ᱨᱤᱯᱞᱟᱭ ᱞᱟᱜᱟᱣᱟᱹᱧ ᱠᱟᱱᱟ᱾ ᱪᱮᱫᱟᱜ ᱡᱮ ᱚᱸᱰᱮ ᱢᱟ ᱢᱟᱭᱟᱢ ᱡᱤᱱᱤᱥ ᱵᱟᱹᱱᱩᱜ᱾ ᱟᱫᱚ ᱩᱱᱤ ᱫᱚ ᱪᱮᱫᱟᱜ ᱮ ᱪᱟᱞᱟᱜᱼᱟ ᱚᱸᱰᱮ ᱯᱩᱡᱟᱹ ᱴᱷᱮᱱ ᱫᱚ? ᱡᱩᱫᱤ ᱢᱟᱭᱟᱢ ᱛᱟᱦᱮᱸ ᱠᱚᱜᱼᱟ, ᱛᱚᱵᱮ ᱥᱟᱹᱨᱤ ᱜᱮᱭ ᱪᱟᱞᱟᱣ ᱠᱚᱜᱼᱟ ᱩᱱᱤ ᱯᱩᱥᱤ᱾ ᱪᱮᱫᱟᱜ ᱡᱮ ᱡᱤ ᱟᱹᱭᱠᱟᱹᱣ ᱛᱮ ᱪᱟᱞᱟᱣ ᱠᱚᱜᱼᱟ᱾ ᱟᱫᱚ ᱚᱸᱰᱮ ᱢᱟ ᱢᱟᱭᱟᱢ ᱡᱤᱱᱤᱥ ᱵᱟᱹᱱᱩᱜ, ᱥᱟᱢᱟᱜᱽᱨᱤ ᱢᱮᱱ ᱦᱚᱪᱚᱭᱮᱫ ᱠᱟᱱᱟ, ᱪᱮᱫ ᱚᱸᱰᱮ ᱫᱚ ᱢᱟᱭᱟᱢ ᱢᱮᱱᱟᱜᱼᱟ ᱥᱮ ᱪᱮᱫ? ᱛᱚᱵᱮ ᱥᱟᱹᱨᱤ ᱜᱮ ᱚᱸᱰᱮ ᱢᱟᱭᱟᱢ ᱛᱟᱦᱮᱸ ᱠᱚᱜᱼᱟ, ᱛᱚᱵᱮ ᱠᱷᱟᱱ ᱩᱱᱤ ᱯᱩᱥᱤ ᱫᱚᱠᱚ ᱦᱟᱹᱨᱩᱵ ᱯᱚᱴᱚᱢ ᱠᱮᱭᱟ᱾ ᱟᱫᱚ ᱟᱢᱟᱜ ᱞᱟᱹᱭ ᱞᱮᱠᱟᱛᱮ ᱤᱧ ᱢᱟ ᱡᱟᱧ ᱵᱩᱡᱷᱟᱹᱣ ᱫᱟᱲᱮᱭᱟᱜ ᱠᱟᱱᱟ, ᱯᱷᱚᱞ ᱰᱚᱞ ᱡᱤᱱᱤᱥ ᱢᱮᱱᱟᱜᱼᱟ, ᱟᱨ ᱪᱤᱠᱟᱹᱛᱮ ᱩᱱᱤ ᱯᱩᱥᱤ ᱫᱚᱠᱚ ᱦᱟᱹᱨᱩᱵᱮᱭᱟ? ᱦᱮᱸ? ᱪᱮᱫ ᱱᱩᱭ ᱯᱩᱥᱤ ᱫᱚ ᱦᱟᱹᱨᱩᱵ ᱦᱚᱪᱚ ᱞᱟᱹᱜᱤᱫ ᱚᱸᱰᱮ ᱛᱷᱤᱨ ᱠᱚᱜᱼᱟ? ᱯᱩᱥᱤ ᱫᱚ ᱟᱢ ᱞᱮᱠᱟ ᱞᱩᱲᱩ ᱟᱨ ᱪᱟᱦᱟᱜ ᱞᱚᱣᱟ ᱫᱚᱭ ᱵᱟᱝ ᱠᱟᱱᱟ, ᱵᱩᱡᱷᱟᱹᱣ ᱞᱮᱞᱦᱟ ᱵᱷᱩᱭᱟᱹ᱾ ᱟᱢ ᱵᱚᱨᱪᱚᱢ ᱞᱩᱲᱩ ᱜᱮᱭᱟᱢ, ᱞᱩᱲᱩ᱾ ᱩᱱᱤ ᱵᱚᱨᱪᱚᱢ ᱛᱤᱥ ᱨᱮᱦᱚᱸ ᱵᱟᱭ ᱞᱩᱲᱩᱣᱟ ᱥᱮ ᱛᱤᱥ ᱨᱮᱦᱚᱸ ᱵᱟᱭ ᱡᱟᱢᱵᱟᱜᱼᱟ᱾ ᱟᱢ ᱠᱷᱚᱱ ᱩᱱᱤ ᱪᱟᱞᱟᱠ ᱜᱮᱭᱟᱭ ᱟᱨᱮ ᱟᱹᱠᱤᱞᱟᱱ ᱜᱮᱭᱟᱭ᱾ ᱟᱨᱮ ᱟᱢ ᱱᱩᱭ ᱯᱩᱥᱤ ᱵᱟᱵᱚᱫ ᱮᱢ ᱛᱩᱞᱟᱹ ᱡᱚᱠᱷᱟ ᱟᱠᱟᱫ ᱫᱚᱭᱟ ᱢᱟᱹᱡᱷᱤ ᱛᱷᱟᱱ᱾ ᱢᱟᱹᱡᱷᱤ ᱛᱷᱟᱱ ᱛᱟᱭᱱᱚᱢ ᱥᱮᱫ ᱨᱮ ᱫᱟᱨᱮ ᱛᱟᱦᱮᱱ, ᱚᱱᱟ ᱥᱟᱶ ᱜᱮ ᱛᱚ ᱪᱮᱫ ᱤᱭᱟᱹᱛᱮ ᱩᱱᱤ ᱯᱩᱥᱤ ᱫᱚᱠᱚ ᱦᱟᱹᱨᱩᱵ ᱠᱮᱫᱮᱭᱟ, ᱚᱱᱟ ᱢᱟ ᱟᱢᱮᱢ ᱞᱟᱹᱭ ᱟᱠᱟᱫ ᱜᱮ, ᱠᱟᱨᱚᱱ ᱫᱚᱥᱚᱛᱚ ᱢᱮᱱᱟᱜᱼᱟ ᱢᱮᱱᱛᱮ ᱚᱱᱟ ᱫᱟᱨᱮ ᱫᱚ᱾ ᱟᱫᱚ ᱞᱮᱞᱦᱟ, ᱱᱚᱰᱮ ᱯᱩᱥᱤᱭᱮ ᱰᱤᱥᱴᱟᱵ ᱮᱫ ᱠᱚᱣᱟ᱾ ᱟᱨ ᱱᱚᱰᱮ ᱢᱟ ᱢᱮᱱ ᱠᱮᱫ ᱥᱟᱢᱟᱜᱽᱨᱤ, ᱛᱚ ᱯᱩᱥᱤ ᱢᱟ ᱛᱟᱦᱮᱱ ᱡᱟᱹᱨᱩᱲ ᱵᱟᱹᱱᱩᱜ᱾ ᱟᱨ ᱛᱚᱵᱮ ᱦᱟᱸᱰᱮ ᱢᱟᱹᱡᱷᱤ ᱛᱷᱟᱱ ᱢᱮᱱᱟᱜ, ᱛᱚᱵᱮ ᱠᱟᱨᱚᱱ ᱫᱚᱥᱚᱛᱚ ᱢᱮᱱ ᱛᱮᱫᱚ ᱛᱚᱵᱮ ᱪᱮᱫ? ᱪᱮᱫ ᱚᱸᱰᱮ ᱠᱚ ᱯᱩᱡᱟᱹᱭᱮᱫ ᱠᱟᱱ ᱛᱟᱦᱮᱸ ᱠᱟᱱ ᱡᱟᱭᱜᱟ ᱨᱮᱫᱚ ᱪᱮᱫ ᱥᱤᱛᱩᱝ ᱜᱮ ᱛᱟᱦᱮᱸ ᱠᱟᱱᱛᱮ ᱚᱱᱟ ᱫᱟᱨᱮ ᱫᱚ, ᱥᱮ ᱪᱮᱫ ᱤᱭᱟᱹᱛᱮ ᱵᱚᱞᱮ? ᱱᱚᱣᱟ ᱨᱮᱭᱟᱜ ᱟᱢ ᱨᱤᱯᱞᱟᱭ ᱟᱢ ᱡᱟᱹᱨᱩᱲ ᱠᱟᱛᱮᱢ ᱮᱢᱚᱜᱼᱟ᱾ ᱚᱱᱟ ᱠᱷᱟᱹᱛᱤᱨ ᱛᱮ ᱚᱱᱟ ᱫᱟᱨᱮ ᱫᱚ ᱥᱮ ᱪᱮᱫ ᱮ ᱪᱤᱠᱟᱹᱭᱮᱫ ᱠᱟᱱ ᱛᱟᱦᱮᱸᱜᱼᱟ? ᱟᱢ ᱢᱟᱢ ᱞᱟᱹᱭᱮᱫ ᱠᱟᱱ ᱠᱟᱨᱚᱱ ᱫᱚᱥᱚᱛᱚ, ᱟᱫᱚ ᱢᱤᱫᱴᱮᱱ ᱠᱟᱨᱚᱱ ᱛᱷᱚᱨᱮᱢ ᱞᱟᱹᱭ ᱠᱮᱭᱟ᱾ ᱟᱫᱚ ᱞᱟᱹᱭ ᱢᱮ, ᱚᱱᱮ ᱠᱚ ᱯᱩᱡᱟᱹᱭᱮᱫ ᱠᱟᱱ ᱛᱟᱦᱮᱸ ᱠᱟᱱ ᱥᱚᱢᱚᱭ ᱨᱮᱫᱚ ᱥᱤᱛᱩᱝ ᱠᱟᱫ ᱛᱟᱦᱮᱸ ᱠᱟᱱᱟᱭ ᱥᱮ ᱫᱷᱩᱸᱫᱷᱟᱹᱣ ᱟᱠᱟᱫ ᱛᱟᱦᱮᱸ ᱠᱟᱱᱟ? ᱱᱚᱣᱟ ᱨᱮᱭᱟᱜ ᱟᱢ ᱨᱤᱯᱞᱟᱭ ᱡᱟᱹᱨᱩᱲ ᱠᱟᱛᱮ ᱮᱢᱚᱜ ᱦᱩᱭᱩᱜ ᱛᱟᱢᱟ᱾ ᱚᱱᱟ ᱠᱟᱨᱚᱱ ᱫᱚ ᱪᱮᱫ ᱠᱟᱱᱟ? ᱪᱮᱫ ᱤᱭᱟᱹᱛᱮ ᱡᱮ ᱱᱚᱰᱮᱢ ᱞᱟᱹᱭ ᱠᱮᱫᱟ ᱠᱟᱨᱚᱱ ᱤᱭᱟᱹᱛᱮ ᱡᱮ ᱱᱚᱰᱮ ᱯᱩᱥᱤᱭᱮ ᱰᱤᱥᱴᱟᱵ ᱮᱫ ᱠᱚᱣᱟ ᱤᱭᱟᱹ ᱛᱮᱠᱚ ᱦᱟᱹᱨᱩᱵ ᱠᱮᱫᱮᱭᱟ? ᱛᱚ ᱠᱟᱨᱚᱱ ᱮᱢ ᱞᱟᱹᱭ ᱮᱫᱟ, ᱛᱚ ᱯᱩᱥᱴᱟᱹᱣ ᱛᱮ ᱞᱟᱹᱭ ᱩᱛᱟᱹᱨ ᱢᱮ, ᱪᱮᱫ ᱤᱭᱟᱹᱛᱮ ᱢᱟᱹᱡᱷᱤ ᱛᱷᱟᱱ ᱛᱟᱭᱱᱚᱢ ᱨᱮᱫᱚ ᱚᱱᱟ ᱫᱟᱨᱮ ᱢᱮᱱᱟᱜᱼᱟ? ᱱᱚᱰᱮ ᱟᱢᱟᱜ ᱠᱟᱹᱦᱱᱤ ᱨᱮᱫᱚ ᱠᱟᱨᱚᱱᱮᱢ ᱞᱟᱹᱭ ᱮᱫᱟ, ᱟᱨ ᱢᱟᱹᱡᱷᱤ ᱛᱷᱟᱱ ᱛᱟᱭᱱᱚᱢ ᱨᱮᱫᱚ ᱫᱟᱨᱮ ᱢᱮᱱᱟᱜᱼᱟ᱾ ᱪᱮᱫ ᱠᱟᱨᱚᱱ ᱫᱚᱥᱚᱛᱚ ᱢᱮᱱᱟᱜᱼᱟ, ᱚᱱᱟ ᱫᱚ ᱵᱟᱢ ᱞᱟᱹᱭ ᱫᱟᱲᱮᱭᱟᱜ ᱠᱟᱱᱟ, ᱞᱟᱹᱭ ᱵᱟᱲᱟᱭ ᱫᱟᱭ ᱮᱴᱟᱜ ᱮᱴᱟᱜ᱾ ᱟᱪᱪᱷᱟ ᱴᱷᱤᱠ ᱜᱮᱭᱟ, ᱮᱴᱟᱜ ᱥᱮᱫ ᱫᱚ ᱵᱟᱝ ᱪᱟᱞᱟᱜ ᱡᱟᱹᱨᱩᱲᱟ᱾ ᱟᱢᱟᱜ ᱨᱚᱲ ᱞᱮᱠᱟ ᱛᱮᱜᱮ ᱤᱧ ᱱᱚᱰᱮᱧ ᱢᱮᱱᱮᱫ ᱠᱟᱱᱟ ᱡᱮ ᱩᱱᱤ ᱫᱚᱠᱚ ᱦᱟᱹᱨᱩᱵ ᱯᱚᱴᱚᱢ ᱠᱮᱫᱮᱭᱟ ᱪᱮᱫᱟᱜ ᱡᱮ ᱩᱱᱤ ᱰᱤᱥᱴᱟᱵ ᱮᱫ ᱠᱚ ᱠᱷᱟᱹᱛᱤᱨ ᱛᱮ᱾ ᱟᱫᱚ ᱦᱚᱲ ᱫᱚᱠᱚ ᱢᱮᱱᱟ, ᱱᱩᱠᱩ ᱫᱚ ᱯᱩᱥᱤ ᱦᱟᱹᱨᱩᱵ ᱠᱟᱛᱮ ᱠᱚ ᱯᱩᱡᱟᱹᱭᱟ᱾ ᱟᱨᱮ ᱞᱮᱞᱦᱟ, ᱟᱢᱮᱢ ᱵᱟᱰᱟᱭᱟ ᱯᱩᱥᱤ ᱢᱮᱱᱟᱭᱟ ᱟᱨ ᱯᱩᱥᱤ ᱢᱟ ᱢᱟᱭᱟᱢ ᱡᱚᱡᱚᱢ ᱣᱟᱞᱟ ᱠᱟᱱᱟ ᱠᱚ, ᱡᱟᱦᱟᱸ ᱨᱮᱜᱮ ᱥᱤᱬᱤᱡ ᱠᱚ ᱟᱹᱭᱠᱟᱹᱣᱟ ᱚᱸᱰᱮ ᱜᱮᱠᱚ ᱪᱟᱞᱟᱜᱼᱟ᱾ ᱟᱫᱚ ᱚᱱᱠᱟ ᱠᱷᱟᱱ ᱩᱱᱤ ᱫᱚ ᱪᱮᱫ ᱞᱟᱹᱜᱤᱫ ᱮᱢ ᱟᱹᱥᱩᱞ ᱟᱠᱟᱫᱮᱭᱟ? ᱥᱮ ᱦᱮᱡ ᱞᱮᱱᱟ ᱟᱨ ᱵᱟᱢ ᱞᱟᱜᱟ ᱫᱟᱲᱮᱣᱟᱫᱮᱭᱟ? ᱥᱮ ᱚᱸᱰᱮᱱ ᱠᱚ ᱯᱩᱡᱟᱹ ᱦᱚᱲ ᱫᱚ ᱵᱟᱠᱚ ᱞᱟᱜᱟ ᱫᱟᱲᱮᱣᱟᱫᱮᱭᱟ? ᱪᱮᱫᱟᱜ ᱡᱮ ᱱᱩᱭ ᱵᱟᱵᱚᱱ ᱞᱟᱜᱟ ᱞᱮᱠᱷᱟᱡ ᱱᱚᱝᱠᱟ ᱜᱮ ᱟᱵᱚᱭᱮ ᱰᱤᱥᱴᱟᱵ ᱵᱚᱱᱟ᱾ ᱟᱨ ᱯᱩᱡᱟᱹᱜ ᱠᱟᱱ ᱦᱚᱲ ᱫᱚ ᱪᱮᱫ ᱵᱟᱠᱚ ᱞᱟᱜᱟ ᱫᱟᱲᱮᱣᱟᱫᱮᱭᱟ? ᱥᱮ ᱟᱢ ᱞᱮᱠᱟ ᱜᱮ ᱞᱩᱲᱩ ᱠᱚ ᱛᱟᱦᱮᱸ ᱠᱟᱱᱟ ᱩᱱᱠᱩ? ᱡᱩᱫᱤ ᱚᱱᱠᱟᱭ ᱰᱤᱥᱴᱟᱵ ᱮᱫ ᱠᱚᱣᱟ, ᱠᱩᱴᱟᱹᱢ ᱜᱚᱡ ᱫᱚᱠᱚ ᱪᱤᱠᱟᱹᱭᱮᱱᱟᱭᱟ? ᱟᱨ ᱵᱟᱝᱠᱷᱟᱡ ᱢᱟᱭ ᱦᱤᱡᱩᱜᱼᱟᱭ, ᱩᱱᱤ ᱟᱨᱦᱚᱸ ᱠᱚ ᱦᱟᱹᱨᱩᱵᱮᱭᱟ, ᱟᱨᱦᱚᱸ ᱠᱚ ᱯᱩᱡᱟᱹᱭᱟ, ᱯᱩᱡᱟᱹ ᱵᱟᱲᱟ ᱠᱟᱛᱮ ᱟᱨᱦᱚᱸ ᱩᱱᱤ ᱫᱚᱠᱚ ᱟᱲᱟᱜ ᱠᱟᱭᱟ᱾ ᱟᱨᱦᱚᱸ ᱯᱩᱡᱟᱹ ᱞᱟᱦᱟᱨᱮ ᱩᱱᱤ ᱫᱚᱭ ᱦᱤᱡᱩᱜᱼᱟᱭ, ᱟᱨᱦᱚᱸ ᱠᱚ ᱦᱟᱹᱨᱩᱵᱮᱭᱟ, ᱟᱨᱦᱚᱸ ᱯᱩᱡᱟᱹ ᱵᱟᱲᱟ ᱠᱟᱛᱮ ᱩᱱᱤ ᱫᱚᱠᱚ ᱟᱲᱟᱜ ᱠᱟᱭᱟ᱾ ᱟᱨᱮ ᱱᱚᱸᱰᱮ ᱫᱚ ᱪᱮᱫ ᱮᱢ ᱠᱟᱛᱷᱟᱭᱮᱫ ᱠᱟᱱᱟ ᱭᱟ ᱳᱭ? ᱠᱟᱛᱷᱟ ᱵᱟᱢ ᱧᱮᱞ ᱧᱟᱢ ᱫᱟ ᱤᱧ ᱴᱷᱮᱱ? ᱤᱧ ᱴᱷᱮᱱ ᱚᱱᱠᱟ ᱱᱟᱴᱚᱠ ᱫᱚ ᱵᱟᱝ ᱪᱟᱞᱟᱜ ᱛᱟᱢᱟ ᱭᱮ, ᱞᱟᱹᱭ ᱠᱟᱛᱮ ᱜᱮ᱾ ᱛᱚ ᱟᱪᱪᱷᱟ, ᱮᱴᱟᱜ ᱥᱮᱫ ᱪᱟᱞᱟᱜ ᱫᱚ ᱵᱟᱹᱧ ᱠᱩᱨᱩᱢᱩᱴᱩᱭᱟ᱾ ᱟᱪᱪᱷᱟ, ᱚᱸᱰᱮ ᱚᱱᱠᱟ ᱦᱩᱭᱩᱜ ᱠᱟᱱᱟ᱾ ᱟᱪᱪᱷᱟ, ᱚᱱᱮ ᱚᱱᱠᱟ ᱞᱮᱠᱟ ᱛᱮᱜᱮ ᱢᱟᱱᱮ ᱮᱴᱟᱜ ᱦᱚᱲ ᱫᱚ ᱪᱮᱫ ᱠᱚ ᱢᱮᱱᱟ ᱠᱚ, ᱱᱩᱠᱩ ᱫᱚ ᱦᱟᱹᱨᱩᱵ ᱠᱟᱛᱮ ᱠᱚ ᱯᱩᱡᱟᱹᱭᱟ ᱟᱨᱦᱚᱸ ᱠᱚ ᱟᱲᱟᱜ ᱠᱟᱭᱟ᱾ ᱛᱚ ᱮᱴᱟᱜ ᱦᱚᱲ ᱫᱚ ᱪᱮᱫᱟᱜ ᱵᱟᱭ ᱢᱮᱱᱟ? ᱠᱟᱡᱤ ᱛᱮᱜᱮ ᱢᱮᱱᱟ᱾ ᱥᱮ ᱩᱱᱠᱩ ᱦᱚᱲ ᱫᱚ ᱪᱮᱫ ᱤᱭᱟᱹ ᱛᱮᱠᱚ ᱦᱟᱹᱨᱩᱵ ᱠᱮᱫᱮᱭᱟ, ᱚᱱᱟ ᱜᱮᱪᱚᱝ ᱠᱚ ᱧᱮᱞ ᱩᱱᱠᱩ ᱢᱟ, ᱥᱮ ᱚᱱᱟ ᱜᱮ ᱵᱟᱲᱟᱭ ᱥᱟᱱᱟ ᱠᱚ ᱩᱱᱠᱩ ᱢᱟ᱾ ᱟᱨ ᱢᱩᱪᱟᱹᱫ ᱨᱮ ᱪᱮᱫ ᱠᱚ ᱢᱮᱱᱟ? ᱱᱩᱠᱩ ᱦᱚᱲ ᱫᱚᱭᱟ ᱰᱤᱥᱴᱟᱵ ᱮᱫ ᱠᱚ ᱠᱷᱟᱹᱛᱤᱨ ᱛᱮ ᱱᱩᱭ ᱫᱚᱠᱚ ᱦᱟᱹᱨᱩᱵ ᱠᱟᱭ ᱠᱟᱱᱟ, ᱟᱨ ᱵᱟᱝᱠᱷᱟᱡ ᱢᱟ ᱵᱟᱠᱚ ᱯᱩᱡᱟᱹ ᱫᱟᱲᱮᱭᱟᱜᱼᱟ ᱦᱟᱸᱜ᱾ ᱟᱫᱚ ᱟᱪᱪᱷᱟ, ᱠᱟᱹᱦᱱᱤ ᱫᱚ ᱱᱚᱝᱠᱟ ᱞᱮᱠᱟᱛᱮ ᱠᱟᱱᱟ ᱵᱟᱝ, ᱦᱮᱸ ᱥᱮ ᱵᱟᱝ? ᱟᱫᱚ ᱭᱟ, ᱟᱢᱟᱜ ᱵᱟᱰᱟᱭ ᱢᱮᱱᱟᱜ ᱛᱟᱢ ᱜᱮᱭᱟ? ᱟᱨᱮ ᱟᱢ ᱥᱮ ᱟᱯᱮ ᱚᱠᱟ ᱞᱮᱠᱟ ᱯᱮ ᱵᱚᱸᱜᱟ ᱵᱩᱨᱩᱭᱟ, ᱱᱚᱛᱮ ᱢᱟ ᱵᱟᱰᱟᱭ ᱢᱟ ᱵᱟᱹᱱᱩᱜ ᱛᱟᱢ, ᱟᱨ ᱱᱚᱛᱮ ᱫᱚ ᱦᱟᱱᱟ ᱱᱚᱣᱟᱢ ᱞᱟᱜᱟ ᱰᱷᱟᱝ ᱵᱟᱲᱟᱭᱮᱫ ᱠᱟᱱᱟ᱾ ᱢᱟᱹᱡᱷᱤ ᱛᱷᱟᱱ ᱛᱟᱭᱱᱚᱢ ᱨᱮᱫᱚ ᱪᱮᱫᱟᱜ ᱫᱟᱨᱮ ᱛᱟᱦᱮᱸᱭᱮᱱᱟ? ᱟᱨ ᱦᱟᱱᱟ ᱱᱚᱣᱟ ᱥᱟᱶᱮᱢ ᱡᱚᱲᱟᱣ ᱮᱫᱟ? ᱟᱨᱮ, ᱡᱩᱠᱛᱤ ᱨᱮᱭᱟᱜ ᱢᱤᱫᱴᱮᱱ ᱡᱩᱛ ᱢᱮᱱᱟᱜᱼᱟ᱾ ᱛᱚ ᱦᱟᱱᱟ ᱱᱚᱣᱟ ᱡᱚᱲᱟᱣ ᱞᱮᱠᱷᱟᱡ ᱜᱮ ᱦᱩᱭᱩᱜ ᱠᱟᱱᱟ ᱥᱮ ᱪᱮᱫ? ᱢᱟᱹᱡᱷᱤ ᱛᱷᱟᱱ ᱨᱮᱭᱟᱜ ᱨᱤᱯᱞᱟᱭ᱾ ᱚᱱᱟ ᱤᱭᱟᱹᱛᱮ ᱢᱮᱛᱟᱢ ᱠᱟᱱᱟ, ᱟᱢ 100% ᱢᱮᱱᱴᱟᱞᱤᱴᱤ ᱢᱮᱱᱟᱜ ᱛᱟᱢᱟ᱾ ᱪᱮᱫᱟᱜ ᱡᱮ ᱟᱢ ᱟᱹᱰᱤ ᱩᱞᱴᱟᱹ ᱯᱟᱞᱴᱟᱢ ᱜᱟᱞᱢᱟᱨᱟᱣ ᱠᱟᱱᱟ, ᱟᱨ ᱵᱟᱝᱠᱷᱟᱱ ᱚᱱᱠᱟ ᱫᱚ ᱵᱟᱢ ᱜᱟᱞᱢᱟᱨᱟᱣ ᱠᱚᱜᱼᱟ᱾ ᱟᱫᱚᱢ ᱦᱤᱲᱤᱧ ᱠᱮᱫᱟ ᱥᱮ ᱪᱮᱫ ᱭᱟ? ᱚᱠᱟᱴᱟᱜ ᱤᱧ ᱠᱚᱥᱪᱮᱱ ᱤᱧ ᱫᱚᱦᱚ ᱞᱮᱫ, ᱚᱱᱟ ᱨᱤᱯᱞᱟᱭ ᱮᱢᱚᱜ ᱞᱟᱹᱜᱤᱫ ᱛᱮ? ᱟᱫᱚ ᱪᱮᱫ ᱮᱢ ᱛᱷᱤᱨ ᱠᱟᱱᱟ? ᱫᱮᱱ ᱯᱷᱟᱴᱟᱯᱷᱟᱴ ᱮᱢᱚᱜ ᱛᱟᱞᱟᱝ ᱢᱮ᱾ ᱪᱮᱫ ᱠᱚ ᱠᱚᱥᱪᱮᱱ ᱤᱧ ᱫᱚᱦᱚ ᱠᱟᱜ, ᱚᱱᱟ ᱨᱮᱭᱟᱜ ᱨᱤᱯᱞᱟᱭ ᱫᱮᱱ᱾ ᱛᱚ ᱚᱱᱟ ᱨᱮᱭᱟᱜ ᱠᱚᱥᱪᱮᱱ ᱫᱚ ᱱᱚᱝᱠᱟ ᱞᱮᱠᱟ ᱛᱟᱦᱮᱸ ᱠᱟᱱᱟ, ᱡᱟᱹᱨᱩᱲ ᱠᱟᱛᱮ ᱟᱢ ᱨᱤᱯᱞᱟᱭ ᱮᱢ ᱮᱢᱚᱜ ᱛᱟᱞᱟᱝᱟ᱾ ᱵᱟᱭᱵᱮᱞ ᱨᱮ ᱚᱞ ᱟᱠᱟᱱ ᱚᱠᱟ ᱴᱷᱮᱡ ᱚᱞ ᱢᱮᱱᱟᱜᱼᱟ ᱡᱮ ᱟᱞᱮ ᱨᱮᱱ ᱵᱚᱸᱜᱟ ᱢᱮᱱᱟᱜ ᱠᱚᱣᱟ ᱢᱮᱱᱛᱮ ᱫᱚ? ᱚᱱᱟ ᱨᱮᱭᱟᱜ ᱦᱟᱹᱴᱤᱧ ᱟᱨ ᱚᱱᱟ ᱨᱮᱭᱟᱜ ᱟᱭᱟᱛ ᱞᱟᱹᱭ᱾ ᱟᱨ ᱚᱠᱟᱴᱟᱜ ᱟᱵᱚ ᱥᱟᱱᱛᱟᱲ ᱡᱟᱹᱛ ᱞᱮᱠᱟᱛᱮ ᱚᱠᱚᱭ ᱮᱢᱟᱜ ᱴᱟᱭᱴᱮᱞ ᱠᱟᱱᱟ ᱟᱨ ᱚᱠᱟ ᱠᱷᱚᱱ ᱟᱨ ᱛᱤᱱᱟᱹᱜ ᱥᱚᱱ ᱨᱮ, ᱫᱟᱭᱟ ᱠᱟᱛᱮ ᱨᱤᱯᱞᱟᱭ ᱮᱢᱚᱜ ᱛᱟᱵᱚᱱ ᱢᱮ᱾ ᱟᱨ ᱚᱠᱚᱭ ᱴᱷᱮᱱ ᱠᱷᱚᱱ ᱵᱚᱱ ᱧᱟᱢ ᱞᱮᱫᱟ ᱟᱨ ᱩᱱᱤᱭᱟᱜ ᱧᱩᱛᱩᱢ ᱪᱮᱫ ᱠᱟᱱᱟ ᱟᱨ ᱛᱤᱱᱟᱹᱜ ᱥᱚᱱ ᱨᱮ ᱟᱨ ᱚᱠᱟ ᱡᱟᱭᱜᱟ ᱨᱮ? ᱱᱚᱣᱟ ᱠᱚᱥᱪᱮᱱ ᱛᱟᱦᱮᱸ ᱠᱟᱱᱟ᱾ ᱟᱨᱦᱚᱸ ᱢᱤᱫᱴᱮᱡ ᱠᱚᱥᱪᱮᱱ ᱫᱚ ᱱᱚᱣᱟ ᱠᱟᱱᱟ, ᱢᱟᱹᱡᱷᱤ ᱛᱷᱟᱱ ᱚᱠᱟ ᱡᱟᱭᱜᱟ ᱨᱮ ᱵᱮᱱᱟᱣ ᱞᱮᱱᱟ? ᱢᱟᱹᱡᱷᱤ ᱛᱷᱟᱱ ᱛᱟᱭᱱᱚᱢ ᱨᱮ ᱛᱟᱦᱮᱱ ᱚᱱᱟ ᱫᱟᱨᱮ ᱨᱮᱭᱟᱜ ᱧᱩᱛᱩᱢ ᱫᱚ ᱪᱮᱫ ᱛᱟᱦᱮᱸ ᱠᱟᱱᱟ? ᱢᱟᱹᱡᱷᱤ ᱛᱷᱟᱱ ᱪᱮᱛᱟᱱ ᱨᱮ ᱢᱤᱫᱴᱮᱱ ᱫᱷᱤᱨᱤ ᱛᱟᱦᱮᱱᱟ, ᱚᱱᱟ ᱨᱮᱭᱟᱜ ᱢᱟᱱᱮ ᱫᱚ ᱪᱮᱫ ᱠᱟᱱᱟ ᱟᱨ ᱪᱮᱫᱟᱜ ᱚᱱᱟ ᱟᱨ ᱪᱮᱫ ᱠᱷᱟᱹᱛᱤᱨ ᱛᱮ ᱚᱱᱟ ᱫᱚ? ᱢᱟᱱᱮ ᱞᱟᱹᱭ ᱢᱮ᱾ ᱟᱨ ᱡᱟᱦᱮᱨ ᱛᱷᱟᱱ ᱯᱮᱭᱟ ᱫᱚ ᱪᱮᱫᱟᱜ? ᱟᱨ ᱚᱱᱟ ᱯᱮᱭᱟ ᱡᱟᱦᱮᱨ ᱛᱷᱟᱱ ᱨᱮᱭᱟᱜ ᱧᱩᱛᱩᱢ ᱫᱚ ᱪᱮᱫ ᱪᱮᱫ ᱠᱚ ᱠᱟᱱᱟ? ᱱᱤᱛ ᱦᱟᱹᱵᱤᱡ ᱛᱮ ᱟᱢᱟᱜ ᱵᱚᱦᱚᱜ ᱨᱮᱭᱟᱜ ᱩᱵ ᱛᱤᱱᱟᱹᱜ ᱢᱮᱱᱟᱜᱼᱟ? ᱟᱨ ᱱᱤᱛ ᱦᱟᱹᱵᱤᱡ ᱛᱮ, ᱥᱮᱫᱟᱭ ᱠᱷᱚᱱ ᱱᱤᱛ ᱦᱟᱹᱵᱤᱡ ᱛᱮ ᱟᱢ ᱫᱚ ᱛᱤᱱᱟᱹᱜ ᱯᱤᱲᱦᱤ ᱨᱮᱱ ᱠᱟᱱᱟᱢ? ᱟᱫᱚ ᱠᱩᱥᱤᱥ ᱛᱟᱞᱟᱝ ᱢᱮ ᱨᱤᱯᱞᱟᱭ ᱮᱢᱚᱜ ᱞᱟᱹᱜᱤᱫ ᱛᱮ, ᱦᱮᱸ? ᱪᱮᱫᱟᱜ ᱡᱮ ᱟᱢ ᱴᱷᱮᱱ ᱠᱩᱠᱞᱤ ᱛᱟᱦᱮᱸᱭᱮᱱᱟ ᱟᱨ ᱡᱟᱹᱨᱩᱲ ᱠᱟᱛᱮ ᱜᱮ ᱨᱤᱯᱞᱟᱭ ᱮᱢᱚᱜ ᱛᱟᱞᱟᱝᱟ᱾ ᱟᱫᱚ ᱡᱤᱥᱩ ᱢᱟᱹᱥᱤ ᱨᱮ ᱯᱟᱹᱛᱭᱟᱹᱣ ᱠᱟᱱ, ᱛᱮᱦᱮᱧ ᱫᱚ ᱱᱚᱝᱠᱟ ᱞᱮᱠᱟ ᱛᱮᱵᱚᱱ ᱵᱟᱲᱟᱭ ᱫᱟᱲᱮᱭᱟᱜ ᱠᱟᱱ ᱠᱟᱛᱷᱟ ᱫᱚ᱾ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ ᱟᱨ ᱫᱟᱨᱟᱭ ᱠᱟᱱᱟ ᱨᱤᱯᱞᱟᱭ ᱵᱷᱤᱰᱤᱭᱳ ᱨᱮ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾